ᱡᱚᱦᱟᱨ ᱜᱮ, ᱤᱧ ᱫᱚ ᱢᱚᱦᱮᱱᱫᱨᱚ ᱥᱚᱨᱮᱱ ᱟᱨ ᱥᱤᱞᱫᱟᱹ ᱫᱤᱥᱚᱢ ᱯᱟᱴᱟᱵᱤᱸᱫᱷᱟᱹ ᱵᱟᱵᱟ ᱵᱷᱳᱭᱨᱳᱵ ᱟᱹᱫᱤᱵᱟᱹᱥᱤ ᱠᱷᱮᱨᱣᱟᱞ ᱯᱚᱨᱚᱵᱽ ᱠᱚᱢᱤᱴᱤ ᱨᱮᱱ ᱤᱧ ᱫᱚ ᱠᱮᱥᱤᱭᱟᱨ ᱠᱟᱹᱱᱟᱹᱧ᱾ ᱛᱮᱦᱮᱧ ᱱᱚᱰᱮ ᱯᱟᱴᱟᱵᱤᱸᱫᱷᱟᱹ ᱦᱩᱭᱩᱜᱼᱟ, ᱠᱤᱱᱛᱩ ᱱᱤᱛ ᱫᱷᱟᱹᱨᱤᱡ ᱛᱮ ᱡᱟᱭᱜᱟ ᱠᱚ ᱟᱹᱣᱨᱤ ᱮᱢᱚᱜᱚᱜᱼᱟ᱾ ᱛᱚ ᱱᱚᱣᱟ ᱡᱟᱭᱜᱟ ᱚᱠᱟ ᱞᱮᱠᱟ ᱠᱟᱛᱮ ᱯᱮ ᱮᱢ ᱮᱫᱟ? ᱱᱤᱭᱟᱹ ᱥᱮᱨᱢᱟ ᱯᱟᱴᱟᱵᱤᱸᱫᱷᱟᱹ 2023 ᱥᱟᱞ ᱨᱮᱱᱟᱜ 25/10/2023 ᱵᱩᱫᱷᱵᱟᱨ ᱟᱨ 26/10/2023 ᱵᱨᱤᱦᱚᱥᱯᱚᱛᱤᱵᱟᱨ, ᱮᱠᱟᱫᱚᱥᱤ ᱟᱨ ᱫᱟᱫᱚᱥᱤ, ᱱᱤᱭᱟᱹ ᱫᱷᱟᱣ ᱵᱟᱝᱞᱟ ᱠᱟᱨᱛᱤᱠ ᱢᱟᱥ ᱨᱮ ᱯᱟᱲᱟᱣ ᱟᱠᱟᱱᱟ᱾ ᱱᱚᱣᱟ ᱫᱤᱱ ᱨᱮ ᱦᱩᱭᱩᱜ ᱠᱟᱱᱟ᱾ ᱟᱫᱚ ᱱᱚᱰᱮᱱᱟᱜ ᱡᱟᱦᱟᱸ ᱥᱴᱚᱞ, ᱞᱟᱹᱭ ᱢᱮ ᱦᱳᱴᱮᱞ ᱟᱨ ᱚᱱᱟ ᱵᱳᱭ ᱯᱟᱧᱪᱤ ᱥᱟᱶ ᱥᱟᱶᱛᱮ ᱟᱨᱦᱚᱸ ᱡᱟᱦᱟᱸ ᱛᱤᱱᱟᱹᱜ ᱵᱮᱵᱽᱥᱟ ᱵᱟᱹᱱᱤᱡᱽ ᱨᱮᱱᱟᱜ ᱡᱤᱱᱤᱥ ᱠᱚ ᱦᱤᱡᱩᱜ ᱠᱟᱱᱟ, ᱚᱱᱟ ᱠᱚ ᱞᱟᱹᱜᱤᱫ ᱫᱚ ᱟᱞᱮ 17/10/2023 ᱛᱟᱹᱨᱤᱠᱷ ᱠᱷᱚᱱᱟᱜ ᱥᱴᱚᱞ ᱞᱟᱹᱭᱛᱮ ᱡᱟᱭᱜᱟ ᱫᱚ ᱦᱟᱸᱜ ᱞᱮ ᱮᱢᱚᱜᱼᱟ᱾ ᱟᱫᱚ ᱤᱱᱟᱹ ᱦᱤᱞᱳᱜ 17/10/2023 ᱥᱮᱛᱟᱜ 10 ᱵᱟᱡᱟᱜ ᱛᱮ ᱥᱮᱴᱮᱨ ᱞᱮᱱᱠᱷᱟᱱ ᱜᱮ ᱚᱠᱟ ᱞᱮᱠᱟ ᱵᱷᱟᱵᱽᱛᱮ ᱥᱴᱚᱞ ᱵᱩᱠ ᱜᱟᱱᱚᱜᱼᱟ, ᱚᱱᱟ ᱫᱚ ᱥᱟᱱᱟᱢᱟᱜ ᱱᱚᱰᱮ ᱦᱮᱡ ᱠᱟᱛᱮ ᱜᱮᱯᱮ ᱵᱟᱲᱟᱭ ᱧᱟᱢ ᱛᱟᱵᱚᱱᱟ᱾ ᱢᱟᱱᱮ ᱥᱴᱚᱞ ᱵᱟᱠᱷᱨᱟ ᱠᱟᱹᱣᱰᱤ ᱠᱚᱨᱮᱱᱟᱜ ᱦᱚᱸ ᱱᱚᱰᱮ ᱜᱮᱠᱚ ᱵᱟᱲᱟᱭᱟ? ᱟᱫᱚ ᱠᱟᱹᱣᱰᱤ ᱠᱚᱫᱚ ᱱᱚᱰᱮ ᱦᱮᱡ ᱠᱟᱛᱮ ᱜᱮᱠᱚ ᱵᱟᱰᱟᱭᱟ ᱱᱟᱦᱟᱜ᱾ ᱦᱮᱸ, ᱚᱱᱠᱟᱱ ᱡᱟᱦᱟᱱᱟᱜ ᱵᱚᱱᱚᱫᱚᱞ ᱫᱚ ᱱᱤᱭᱟᱹ ᱫᱷᱟᱣ ᱫᱚ ᱵᱟᱹᱱᱩᱜᱼᱟ᱾ ᱞᱟᱦᱟ ᱥᱮᱨᱢᱟ ᱛᱚ ᱟᱠᱚ ᱠᱚ ᱵᱟᱲᱟᱭ ᱜᱮᱭᱟ, ᱚᱱᱟᱜᱮ ᱠᱟᱹᱴᱤᱡ ᱮᱫᱤᱠ ᱳᱫᱤᱠ ᱠᱟᱛᱮᱫ ᱢᱮᱱᱟᱜᱼᱟ᱾ ᱟᱫᱚ ᱱᱚᱰᱮ ᱠᱚ ᱦᱮᱡ ᱞᱮᱱᱠᱷᱟᱱ ᱜᱮ ᱤᱱᱟᱹ ᱦᱤᱞᱳᱜ ᱯᱨᱚᱛᱷᱚᱢ ᱨᱮ ᱚᱱᱟ ᱜᱷᱳᱥᱚᱱᱟ ᱠᱚ ᱟᱸᱡᱚᱢᱟ, ᱛᱟᱨᱯᱚᱨᱮ ᱱᱟᱦᱟᱜ ᱡᱟᱭᱜᱟ ᱞᱮ ᱵᱤᱛᱚᱨᱚᱱᱟ ᱦᱟᱸᱜ᱾ ᱛᱤᱥ ᱠᱷᱚᱱ? ᱩᱭᱦᱟᱹᱨ ᱫᱚᱦᱚᱭ ᱛᱟᱵᱚᱱ ᱯᱮ, 17/10/2023, 17/10/2023 ᱛᱟᱹᱨᱤᱠᱷ ᱠᱷᱚᱱᱟᱜ ᱥᱴᱚᱞ ᱨᱮᱱᱟᱜ ᱡᱟᱵᱚᱛᱤᱭᱚ ᱨᱚᱠᱚᱢ ᱦᱳᱴᱮᱞ, ᱵᱳᱭ ᱯᱟᱧᱪᱤ, ᱥᱟᱱᱟᱢ ᱞᱮᱠᱟᱱᱟᱜ ᱪᱩᱲᱤ ᱢᱟᱞᱟ, ᱥᱟᱱᱟᱢ ᱞᱮᱠᱟᱱᱟᱜ ᱥᱴᱚᱞ ᱜᱮ 17/10/2023 ᱠᱷᱚᱱᱟᱜ ᱞᱮ ᱮᱢᱚᱜ ᱛᱟᱞᱮᱱᱟ, ᱵᱤᱛᱚᱨᱚᱱ ᱛᱟᱵᱚᱱᱟ᱾ ᱚᱠᱚᱭ ᱠᱚ ᱥᱟᱶ ᱠᱚ ᱡᱳᱜᱟᱡᱳᱜᱟ, ᱚᱱᱟ ᱠᱟᱹᱡ ᱟᱨ ᱱᱚᱣᱟ ᱞᱟᱹᱜᱤᱫ ᱡᱳᱜᱟᱡᱳᱜᱽ ᱫᱚ ᱱᱚᱰᱮ ᱢᱟᱱᱚᱛᱟᱱ ᱥᱚᱨᱩᱯ ᱦᱟᱸᱥᱫᱟ, ᱢᱮᱱᱫᱚ ᱯᱚᱴᱤᱠ, ᱦᱮᱸ, ᱤᱧ ᱢᱮᱱᱟᱧᱟ ᱢᱚᱦᱮᱱᱫᱨᱚ ᱥᱩᱫᱤᱯ ᱥᱚᱨᱮᱱ, ᱟᱨ ᱱᱚᱰᱮ ᱥᱳᱢᱱᱟᱛᱷ ᱦᱟᱸᱥᱫᱟ, ᱟᱨ ᱢᱮᱞᱟ ᱠᱚᱢᱤᱴᱤ ᱨᱮᱱ ᱥᱚᱦᱮᱫ, ᱱᱚᱰᱮ ᱥᱚᱨᱚᱠ ᱵᱟᱹᱵᱩ, ᱟᱨ ᱥᱟᱶ ᱥᱟᱶᱛᱮ ᱱᱚᱰᱮ ᱩᱛᱛᱚᱢ ᱵᱟᱹᱵᱩ, ᱟᱨ ᱵᱟᱯᱯᱟᱫᱤᱛᱛᱚ, ᱦᱮᱸ, ᱥᱚᱛᱛᱚᱱᱟᱨᱟᱭᱚᱱ, ᱱᱚᱝᱠᱟᱱ ᱟᱭᱢᱟ ᱜᱟᱱ ᱠᱚᱲᱟ ᱠᱚ ᱱᱚᱰᱮ ᱠᱚ ᱛᱟᱦᱮᱱᱟ, ᱵᱷᱚᱞᱮᱱᱴᱤᱭᱟᱨ ᱠᱚᱠᱚ ᱛᱟᱦᱮᱱᱟ᱾ ᱩᱱᱠᱩ ᱦᱮᱡ ᱠᱟᱛᱮ ᱟᱯᱮ ᱯᱮ ᱡᱳᱜᱟᱡᱳᱜᱽ ᱞᱮᱠᱷᱟᱱ ᱜᱮ ᱚᱱᱟ ᱫᱚ ᱵᱟᱝ ᱚᱥᱩᱵᱤᱫᱷᱟᱜᱼᱟ᱾ ᱟᱯᱮ ᱥᱟᱱᱟᱢ ᱠᱚᱜᱮ ᱱᱚᱣᱟ ᱥᱴᱚᱞ ᱡᱟᱦᱟᱸᱭ ᱠᱚ ᱦᱟᱛᱟᱣ ᱨᱮᱱᱟᱜ ᱤᱪᱪᱷᱟ ᱢᱮᱱᱟᱜ ᱛᱟᱵᱚᱱᱟ, ᱥᱟᱱᱟᱢ ᱠᱚᱜᱮ ᱯᱮ ᱧᱟᱢ ᱛᱟᱵᱚᱱᱟ᱾ ᱱᱚᱣᱟ ᱡᱳᱜᱟᱡᱳᱜᱽ ᱢᱟᱠᱚ ᱡᱳᱜᱟᱡᱳᱜᱟ, ᱢᱮᱱᱠᱷᱟᱱ ᱦᱚᱭᱛᱳ ᱱᱚᱰᱮᱱᱟᱜ ᱰᱤᱴᱮᱞᱥ ᱡᱩᱫᱤ ᱵᱟᱲᱟᱭ ᱥᱟᱱᱟ ᱠᱚᱣᱟ, ᱥᱤᱥᱴᱮᱢ ᱠᱚ ᱠᱟᱹᱡ, ᱯᱟᱴᱟᱵᱤᱸᱫᱟᱹ ᱡᱟᱦᱟᱸᱭ ᱯᱟᱹᱭᱞᱟᱹ ᱠᱚ ᱦᱤᱡᱩᱜᱼᱟ ᱥᱴᱚᱞ ᱞᱟᱹᱜᱤᱫ ᱛᱮ, ᱛᱚ ᱩᱱᱠᱩ ᱡᱟᱛᱮ ᱡᱳᱜᱟᱡᱳᱜᱽ ᱥᱩᱵᱤᱫᱷᱟ ᱞᱮᱠᱟᱛᱮ ᱠᱚᱱᱴᱟᱠᱴ ᱱᱟᱢᱵᱟᱨ᱾ ᱠᱚᱱᱴᱟᱠᱴ ᱱᱟᱢᱵᱟᱨ ᱫᱚ ᱱᱤᱭᱟᱹ ᱥᱮᱨᱢᱟ ᱫᱚᱞᱮ ᱱᱚᱝᱠᱟ ᱟᱠᱟᱫᱟ, ᱠᱚᱱᱴᱟᱠᱴ ᱱᱟᱢᱵᱟᱨ ᱫᱚ ᱟᱞᱮ ᱠᱚᱣᱟᱜ ᱦᱚᱸ ᱢᱮᱱᱟᱜ ᱜᱮᱭᱟ, ᱢᱮᱱᱠᱷᱟᱱ ᱟᱞᱮ ᱫᱚ ᱥᱳᱥᱟᱞ ᱢᱤᱰᱤᱭᱟ ᱢᱟᱫᱽᱫᱷᱚᱢ ᱛᱮ ᱱᱚᱜᱼᱚᱭ ᱡᱟᱦᱟᱸ ᱞᱮ ᱵᱟᱲᱟᱭ ᱦᱚᱪᱚᱭᱮᱫ ᱯᱮᱭᱟ, ᱠᱟᱨᱚᱱ ᱦᱮᱡ ᱠᱟᱛᱮ ᱜᱮ ᱥᱴᱚᱞ ᱫᱚ ᱦᱟᱛᱟᱣ ᱦᱩᱭᱩᱜᱼᱟ᱾ ᱱᱚᱝᱠᱟ ᱫᱚ ᱵᱟᱝ ᱠᱟᱱᱟ ᱡᱮ ᱥᱟᱺᱜᱤᱧ ᱠᱷᱚᱱᱟᱜ ᱚᱱᱞᱟᱭᱤᱱ ᱥᱤᱥᱴᱮᱢ ᱛᱮ ᱟᱞᱮ ᱵᱩᱠᱤᱝ ᱞᱮ ᱦᱟᱛᱟᱣᱟ, ᱱᱚᱝᱠᱟ ᱫᱚ ᱵᱟᱝ᱾ ᱡᱟᱦᱟᱸᱭ ᱡᱟᱭᱜᱟᱭ ᱦᱟᱛᱟᱣᱟ, ᱦᱤᱡᱩᱜᱼᱟᱭ, ᱦᱮᱸ, ᱟᱜᱮ ᱢᱟᱱᱮ ᱯᱟᱹᱭᱞᱟᱹ ᱦᱮᱡ ᱠᱟᱛᱮ ᱯᱟᱹᱭᱞᱟᱹ ᱡᱟᱭᱜᱟ ᱦᱟᱛᱟᱣ ᱦᱩᱭᱩᱜᱼᱟ᱾ ᱱᱚᱝᱠᱟ ᱫᱚ ᱵᱟᱝ ᱠᱟᱱᱟ ᱳᱵᱷᱟᱨ ᱯᱷᱳᱱ ᱛᱮ ᱡᱟᱭᱜᱟ ᱵᱩᱠᱤᱝᱚᱜᱼᱟ ᱟᱨᱠᱤ᱾ ᱚᱱᱟᱛᱮ ᱢᱟᱱᱮ ᱦᱤᱡᱩᱜ ᱫᱚ ᱞᱟᱜᱟᱣ ᱜᱮᱭᱟ ᱟᱨᱠᱤ᱾ ᱦᱮᱡ ᱠᱟᱛᱮ ᱜᱮ ᱡᱟᱭᱜᱟ ᱫᱚ ᱵᱩᱠ ᱦᱩᱭᱩᱜᱼᱟ᱾ ᱡᱟᱭᱜᱟ ᱯᱮ ᱧᱮᱞᱟ, ᱱᱟᱢᱵᱟᱨ ᱯᱮ ᱪᱚᱭᱮᱥᱟ, ᱛᱟᱨᱯᱚᱨᱮ ᱡᱟᱭᱜᱟ ᱯᱮ ᱵᱩᱠᱟ᱾ ᱟᱭᱢᱟ ᱥᱟᱨᱦᱟᱣ᱾